ᱫᱚ ᱫᱷᱚᱵᱟ ᱨᱮᱱ ᱠᱟᱱᱟᱭ᱾ ᱦᱮᱸ᱾ ᱟᱨ ᱠᱩᱲᱤ? ᱧᱩᱛᱩᱢ ᱫᱚ ᱪᱤᱞᱤ? ᱠᱟᱹᱴᱤᱡ ᱠᱟᱱᱟ ᱧᱩᱛᱩᱢ᱾ ᱟᱨ ᱠᱩᱲᱤ, ᱠᱩᱲᱤ? ᱠᱟᱹᱴᱤᱡ ᱠᱤᱥᱠᱩ᱾ ᱠᱤᱥᱠᱩ᱾ ᱠᱟᱹᱴᱤᱡ ᱠᱤᱥᱠᱩ᱾ ᱟᱨ ᱟᱢ ᱫᱚ ᱠᱩᱠᱩ? ᱚᱠᱟᱨᱮ? ᱰᱟᱺᱜᱩᱣᱟᱹ ᱠᱩᱲᱤ ᱠᱚ ᱯᱷᱮᱞ ᱦᱚᱪᱚᱭᱮᱱᱟ ᱪᱷᱟᱹᱰᱣᱤ ᱠᱩᱲᱤ ᱴᱷᱮᱡ, ᱟᱨ ᱪᱷᱟᱹᱰᱣᱤ ᱠᱩᱲᱤ ᱠᱚ ᱯᱷᱮᱞ ᱦᱚᱪᱚᱭᱮᱱᱟ ᱵᱟᱹᱦᱩ ᱠᱩᱲᱤ ᱴᱷᱮᱡ᱾ ᱛᱚ ᱦᱮᱸ ᱜᱟᱛᱮ ᱠᱚ, ᱯᱟᱹᱦᱤᱞ ᱠᱞᱤᱯ ᱨᱮ ᱡᱟᱦᱟᱸᱭ ᱠᱩᱲᱤ ᱟᱨ ᱠᱚᱲᱟ ᱯᱮ ᱧᱮᱞ ᱠᱮᱫ ᱠᱤᱱᱟ, ᱩᱱᱠᱤᱱ ᱫᱚ ᱱᱟᱦᱟᱜ ᱵᱟᱱᱟᱨ ᱜᱮ ᱜᱤᱫᱽᱨᱟᱹ ᱮᱸᱜᱟᱛ ᱟᱯᱟᱛ ᱠᱩᱲᱤ ᱠᱚᱲᱟ ᱠᱟᱱᱟ ᱠᱤᱱ᱾ ᱡᱟᱦᱟᱸ ᱞᱮᱠᱟ ᱵᱷᱤᱰᱤᱭᱳ ᱧᱮᱞ ᱠᱟᱛᱮ ᱵᱩᱡᱷᱟᱹᱜ ᱠᱟᱱᱟ ᱡᱮ ᱵᱚᱞᱮ ᱠᱩᱲᱤ ᱨᱮᱱ ᱫᱚ ᱯᱮᱭᱟ ᱜᱤᱫᱽᱨᱟᱹ ᱢᱮᱱᱟᱜ ᱠᱚᱣᱟ ᱟᱨ ᱠᱚᱲᱟ ᱨᱮᱱ ᱫᱚ ᱵᱟᱨᱭᱟ ᱜᱤᱫᱽᱨᱟᱹ ᱢᱮᱱᱟᱜ ᱠᱤᱱᱟ᱾ ᱛᱚ ᱦᱮᱸ ᱜᱟᱛᱮ ᱠᱚ, ᱛᱮᱦᱮᱧ ᱱᱚᱣᱟ ᱜᱮᱵᱚᱱ ᱠᱟᱛᱷᱟᱜᱼᱟ, ᱱᱚᱣᱟ ᱜᱮᱵᱚᱱ ᱜᱟᱯᱟᱞ ᱢᱟᱨᱟᱜᱼᱟ᱾ ᱠᱟᱨᱚᱱ ᱪᱮᱫᱟᱜ ᱥᱮ ᱟᱹᱰᱤ ᱛᱮ ᱱᱚᱝᱠᱟᱱᱟᱜ ᱵᱷᱤᱰᱤᱭᱳ ᱡᱟᱵ ᱠᱚ ᱟᱯᱞᱳᱰ ᱮᱫ ᱠᱟᱱᱟ, ᱟᱹᱰᱤ ᱠᱟᱡᱟᱠ ᱵᱷᱟᱭᱨᱟᱞᱚᱜ ᱠᱟᱱᱟ, ᱫᱤᱥᱚᱢ ᱦᱚᱲ ᱠᱚ ᱵᱟᱲᱟᱭᱮᱫ ᱠᱟᱱᱟ᱾ ᱟᱨ ᱥᱟᱹᱨᱤᱜᱮ ᱱᱚᱝᱠᱟᱱᱟᱜ ᱜᱷᱚᱴᱚᱱᱟ ᱡᱟᱵ ᱟᱵᱚᱣᱟᱜ ᱢᱮᱫ ᱨᱮ ᱛᱟᱹᱠᱤᱡ ᱧᱟᱢᱚᱜ ᱠᱟᱱᱟ ᱥᱮ ᱟᱸᱡᱚᱢ ᱧᱟᱢᱚᱜ ᱠᱟᱱᱟ, ᱟᱹᱰᱤ ᱛᱮ ᱫᱩᱠ ᱟᱹᱭᱠᱟᱹᱜ ᱠᱟᱱᱟ᱾ ᱚᱱᱟ ᱫᱩᱠ ᱟᱹᱭᱠᱟᱹᱣ ᱠᱷᱟᱹᱛᱤᱨ ᱛᱮ ᱱᱟᱦᱟᱜ ᱟᱯᱮ ᱠᱚ ᱛᱷᱚᱲᱟᱧ ᱵᱟᱲᱟᱭ ᱦᱚᱪᱚᱭᱮᱫ ᱯᱮᱭᱟ ᱟᱨ ᱵᱟᱲᱟᱭ ᱠᱟᱛᱟ ᱵᱚᱱ ᱯᱮ ᱡᱮ ᱜᱷᱚᱴᱚᱱᱟ ᱢᱟᱢᱞᱟ ᱚᱠᱟ ᱞᱮᱠᱟ ᱜᱷᱚᱴᱟᱣ ᱤᱫᱤᱜ ᱠᱟᱱᱟ ᱟᱵᱚ ᱥᱚᱢᱟᱡᱽ ᱨᱮ᱾ ᱛᱚ ᱚᱱᱟᱛᱮᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱭᱟ ᱯᱮ, ᱪᱮᱱᱮᱞ ᱨᱮ ᱚᱵᱚᱥᱥᱳᱭ ᱡᱚᱲᱟᱣ ᱛᱟᱵᱚᱱ ᱯᱮ, ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱳᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱮᱦᱚᱵ ᱢᱟᱲᱟᱝ ᱨᱮ ᱛᱷᱟᱢᱵᱱᱮᱞ, ᱴᱟᱭᱴᱮᱞ ᱟᱨ ᱤᱱᱴᱨᱳ ᱢᱟᱯᱮ ᱧᱮᱞ ᱪᱩᱠᱟᱹᱣ ᱠᱮᱫ ᱜᱮᱭᱟ ᱟᱨ ᱯᱮ ᱵᱟᱲᱟᱭ ᱠᱮᱫᱟ ᱟᱨ ᱯᱮ ᱵᱩᱡᱷᱟᱹᱣ ᱠᱮᱫᱟ ᱡᱮ ᱵᱚᱞᱮ ᱚᱠᱟ ᱴᱟᱭᱤᱯ ᱨᱮᱱᱟᱜ ᱵᱷᱤᱰᱤᱭᱳ ᱠᱟᱱᱟ, ᱦᱮᱸ ᱥᱮ ᱵᱟᱝ? ᱥᱟᱹᱨᱤᱜᱮ ᱟᱵᱚ ᱥᱚᱢᱟᱡᱽ ᱨᱮ ᱵᱟᱹᱦᱩ ᱵᱤᱴᱤ ᱪᱤᱠᱟᱛᱮ ᱱᱚᱝᱠᱟ ᱵᱟᱹᱲᱤᱡ ᱠᱚ ᱠᱟᱹᱢᱤ ᱫᱟᱲᱮᱭᱟᱜ ᱠᱟᱱᱟ, ᱟᱵᱚ ᱦᱩᱫᱤᱥ ᱛᱮ ᱵᱟᱝᱵᱚᱱ ᱧᱟᱢ ᱫᱟᱲᱮᱭᱟᱜ ᱠᱟᱱᱟ᱾ ᱵᱟᱝ ᱫᱚ ᱵᱟᱝᱵᱚᱱ ᱠᱚᱱᱴᱨᱳᱞ ᱫᱟᱲᱮᱭᱟᱠᱚ ᱠᱟᱱ, ᱵᱟᱝ ᱫᱚ ᱴᱟᱠᱟ ᱯᱚᱭᱥᱟ ᱚᱵᱷᱟᱵ ᱠᱷᱟᱹᱛᱤᱨ ᱛᱮᱠᱚ ᱡᱟᱶᱟᱭᱚᱜ ᱠᱟᱱ, ᱵᱟᱝ ᱫᱚ ᱟᱨᱦᱚᱸ ᱡᱟᱦᱟᱱᱟᱜ ᱞᱟᱹᱜᱤᱫ ᱛᱮᱠᱚ ᱡᱟᱶᱟᱭᱚᱜ ᱠᱟᱱ, ᱵᱩᱡᱷᱟᱹᱣ ᱵᱟᱝ ᱧᱟᱢᱚᱜ ᱠᱟᱱᱟ᱾ ᱛᱚᱵᱮ ᱤᱧ ᱯᱨᱟᱭ ᱜᱮ ᱱᱚᱝᱠᱟᱱᱟᱜ ᱵᱷᱤᱰᱤᱭᱳᱧ ᱧᱮᱞ ᱧᱟᱢᱮᱫ ᱠᱟᱱᱟ, ᱥᱚᱠᱟᱞ ᱥᱚᱱᱫᱷᱟ, ᱥᱮᱛᱟᱜ ᱟᱹᱭᱩᱵ, ᱡᱮ ᱵᱚᱞᱮ ᱱᱚᱝᱠᱟᱱᱟᱜ ᱵᱷᱤᱰᱤᱭᱳ ᱟᱹᱰᱤ ᱛᱮᱫ ᱜᱮ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ᱾ ᱟᱨ ᱡᱟᱵ ᱟᱵᱚᱣᱟᱜ ᱢᱮᱫ ᱨᱮ ᱛᱟᱹᱠᱤᱡᱚᱜ ᱠᱟᱱᱟ, ᱛᱷᱤᱨ ᱨᱮ ᱟᱨ ᱵᱟᱝᱵᱚᱱ ᱛᱟᱦᱮᱸ ᱫᱟᱲᱮᱭᱟᱜ ᱠᱟᱱᱟ᱾ ᱛᱚ ᱚᱱᱟ ᱠᱷᱟᱹᱛᱤᱨ ᱛᱮ ᱟᱯᱮᱧ ᱩᱫᱩᱜ ᱟᱯᱮ ᱞᱟᱹᱜᱤᱫ ᱪᱮᱫ ᱞᱮᱠᱟ ᱜᱷᱚᱴᱟᱣ ᱠᱟᱱᱟ, ᱵᱟᱝ ᱜᱷᱚᱴᱟᱣ ᱠᱟᱱᱟ, ᱟᱨ ᱚᱠᱟ ᱡᱟᱭᱜᱟ ᱨᱮᱱᱟᱜ ᱠᱟᱱᱟ, ᱚᱱᱟ ᱦᱚᱸ ᱱᱚᱣᱟ ᱵᱷᱤᱰᱤᱭᱳ ᱨᱮᱜᱮ ᱯᱮ ᱵᱩᱡᱷᱟᱹᱣ ᱧᱟᱢ ᱫᱟᱲᱮᱭᱟᱜᱼᱟ ᱟᱨ ᱯᱮ ᱵᱟᱲᱟᱭ ᱧᱟᱢ ᱫᱟᱲᱮᱭᱟᱜᱼᱟ᱾ ᱛᱚ ᱚᱱᱟᱛᱮᱧ ᱢᱮᱱᱟ, ᱢᱩᱪᱟᱹᱫ ᱦᱟᱹᱨᱤᱡ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱛᱚ ᱥᱟᱹᱨᱤᱜᱮ ᱟᱹᱰᱤ ᱫᱩᱠ ᱟᱹᱭᱠᱟᱹᱜ ᱠᱟᱱᱟ ᱱᱚᱝᱠᱟᱱᱟᱜ ᱜᱷᱚᱴᱚᱱᱟ ᱧᱮᱞ ᱠᱟᱛᱮ, ᱥᱮ ᱡᱟᱦᱟᱸᱭ ᱠᱚᱲᱟ ᱨᱮᱱ ᱵᱟᱹᱦᱩ ᱠᱩᱲᱤ ᱠᱟᱱᱟᱭ, ᱥᱮ ᱩᱱᱤ ᱥᱟᱶ ᱥᱟᱶᱛᱮ ᱜᱤᱫᱽᱨᱟᱹ ᱦᱚᱸ ᱢᱮᱱᱟᱜ ᱠᱚ ᱛᱟᱭᱟ ᱯᱮ ᱯᱮ ᱜᱚᱴᱟᱝ, ᱢᱮᱱᱠᱷᱟᱱ ᱮᱱᱛᱮ ᱨᱮᱦᱚᱸ ᱩᱱᱤ ᱡᱟᱦᱟᱸᱭ ᱵᱟᱹᱦᱩ ᱠᱩᱲᱤᱭᱟᱜ ᱢᱚᱱ ᱵᱟᱝ ᱵᱤᱞᱤ ᱞᱮᱱᱟ ᱥᱮ ᱟᱛᱢᱟ ᱵᱟᱝ ᱯᱩᱨᱟᱹᱣ ᱞᱮᱱᱟ, ᱚᱱᱟ ᱞᱮᱠᱟᱛᱮ ᱱᱟᱦᱟᱜ ᱮᱴᱟᱜ ᱠᱚᱲᱟ ᱥᱟᱶᱛᱮ ᱫᱩᱞᱟᱹᱲ ᱥᱟᱹᱜᱟᱹᱭᱮ ᱫᱚᱦᱚᱭᱮᱫ ᱠᱟᱱᱟ᱾ ᱟᱨ ᱫᱩᱞᱟᱹᱲ ᱥᱟᱹᱜᱟᱹᱭ ᱫᱚᱦᱚ ᱠᱟᱛᱮ ᱱᱟᱦᱟᱜ ᱩᱱᱤ ᱜᱟᱯᱟᱜᱟᱯ ᱴᱟᱯᱟᱴᱟᱯ ᱚᱠᱛᱚ ᱨᱮ ᱱᱟᱦᱟᱜ ᱠᱚ ᱥᱟᱵᱮ ᱠᱟᱱᱟ ᱟᱨ ᱥᱟᱵ ᱠᱟᱛᱮ ᱠᱚ ᱵᱟᱹᱭᱥᱤ ᱨᱮᱠᱚ ᱫᱩᱲᱩᱵ ᱤᱫᱤ ᱠᱟᱱᱟ, ᱫᱩᱲᱩᱵ ᱮᱫ ᱠᱤᱱᱟ ᱠᱚ᱾ ᱟᱨ ᱠᱩᱲᱤ ᱡᱚᱱᱟ ᱨᱮᱱ ᱜᱤᱫᱽᱨᱟᱹ ᱫᱚ ᱱᱟᱦᱟᱜ ᱠᱤᱱ ᱧᱮᱞᱚᱜᱚᱜ ᱠᱟᱱᱟ ᱟᱡ ᱥᱟᱶ ᱛᱮᱜᱮ, ᱢᱮᱱᱠᱷᱟᱱ ᱡᱚᱛᱚ ᱠᱚ ᱥᱟᱵ ᱫᱩᱲᱩᱵ ᱠᱟᱜ ᱠᱚᱣᱟ ᱟᱨ ᱱᱟᱦᱟᱜ ᱚᱸᱰᱮ ᱵᱟᱹᱭᱥᱤ ᱵᱤᱪᱟᱹᱨ ᱠᱩᱞᱤ ᱠᱩᱯᱞᱤ ᱪᱟᱞᱟᱜ ᱠᱟᱱᱟ᱾ ᱛᱚ ᱱᱚᱣᱟ ᱜᱮ ᱯᱷᱩᱞ ᱰᱤᱴᱮᱞᱥ ᱠᱚ ᱥᱟᱶ ᱵᱟᱲᱟᱭᱟᱵᱚᱱ, ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱛᱚ ᱪᱚᱞᱚ ᱮᱱᱠᱷᱟᱱ ᱜᱟᱛᱮ ᱠᱚ, ᱚᱱᱟ ᱵᱷᱤᱰᱤᱭᱳ ᱠᱞᱤᱯ ᱢᱮᱱᱟᱜᱼᱟ ᱡᱟᱦᱟᱸ, ᱚᱱᱟ ᱦᱩᱰᱤᱧ ᱫᱷᱟᱨᱟ ᱛᱮ ᱚᱱᱟ ᱵᱚᱱ ᱧᱮᱞ ᱯᱟᱦᱞᱟ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ᱾ ᱟᱫᱚ ᱠᱩᱞᱤ ᱫᱚ ᱵᱟᱝ ᱪᱤᱠᱟ, ᱠᱩᱞᱤ ᱠᱮ ᱢᱮ᱾ ᱠᱩᱞᱤ, ᱠᱩᱞᱤ, ᱠᱩᱞᱤ᱾ ᱠᱩᱞᱤ, ᱠᱩᱞᱤ, ᱠᱩᱞᱤ᱾ ᱠᱩᱞᱤ, ᱠᱩᱞᱤ, ᱠᱩᱞᱤ᱾ ᱟᱫᱚ ᱠᱷᱟᱹᱞᱤ ᱟᱵᱚ ᱵᱚᱱ ᱦᱮᱡ ᱠᱟᱱᱟ, ᱛᱟᱭᱚᱢ ᱟᱵᱚ ᱵᱚᱱ ᱮ, ᱠᱩᱞᱤᱭᱮᱢ, ᱠᱩᱞᱤᱭᱮᱢ᱾ ᱟᱹᱛᱩ ᱧᱩᱛᱩᱢ᱾ ᱱᱚᱣᱟ ᱟᱸᱡᱚᱢ ᱢᱮ᱾ ᱠᱚᱲᱟ ᱫᱚ ᱫᱷᱚᱵᱟ ᱨᱮᱱ ᱠᱟᱱᱟᱭ᱾ ᱦᱮᱸ᱾ ᱟᱨ ᱠᱩᱲᱤ? ᱧᱩᱛᱩᱢ ᱫᱚ ᱪᱤᱞᱤ? ᱠᱟᱹᱴᱤᱡ ᱠᱟᱱᱟ ᱧᱩᱛᱩᱢ᱾ ᱟᱨ ᱠᱩᱲᱤ, ᱠᱩᱲᱤ? ᱠᱟᱹᱴᱤᱡ ᱠᱤᱥᱠᱩ᱾ ᱠᱟᱹᱴᱤᱡ ᱠᱤᱥᱠᱩ᱾ ᱟᱨ ᱟᱵᱮ ᱟᱢ ᱫᱚ ᱠᱩ ᱚᱠᱟᱨᱮ? ᱨᱟᱢᱯᱩᱨ ᱨᱮ᱾ ᱰᱟᱺᱜᱩᱣᱟᱹ ᱜᱮᱭᱟᱢ ᱥᱮᱢ ᱪᱷᱟᱹᱰᱣᱤ ᱜᱮᱭᱟ? ᱧᱩᱛᱩᱢ? ᱧᱩᱛᱩᱢ ᱪᱤᱞᱤ? ᱧᱩᱛᱩᱢ ᱞᱟᱹᱭ ᱢᱮ ᱛᱚ᱾ ᱧᱩᱛᱩᱢ ᱞᱟᱹᱭ ᱢᱮ, ᱧᱩᱛᱩᱢ ᱞᱟᱹᱭ ᱢᱮ, ᱧᱩᱛᱩᱢ ᱞᱟᱹᱭ ᱢᱮ᱾ ᱧᱩᱛᱩᱢ, ᱧᱩᱛᱩᱢ ᱞᱟᱹᱭ ᱢᱮ᱾ ᱮᱭ, ᱧᱩᱛᱩᱢ ᱞᱟᱹᱭ ᱢᱮ᱾ ᱮᱭ, ᱠᱚᱭᱚᱜ ᱢᱮ ᱱᱟ᱾ ᱪᱤᱞᱤ? ᱪᱤᱞᱤ? ᱠᱟᱦᱟ ᱴᱩᱰᱩ᱾ ᱟᱫᱚ ᱚᱠᱚᱭ ᱛᱮ? ᱰᱟᱺᱜᱩᱣᱟᱹ ᱜᱮᱭᱟᱢ ᱥᱮ ᱡᱟᱶᱟᱭ ᱢᱮᱱᱟᱜ ᱠᱚᱣᱟ? ᱡᱟᱶᱟᱭ ᱞᱮᱱᱟ? ᱚᱠᱟᱨᱮᱢ ᱡᱟᱶᱟᱭ ᱞᱮᱱᱟ? ᱜᱤᱫᱽᱨᱟᱹ ᱠᱚ? ᱟᱢᱟᱜ ᱨᱟᱸᱜᱟᱣ ᱧᱟᱢ ᱚᱱᱟ ᱛᱟᱦᱮᱱ ᱠᱟᱱᱟ᱾ ᱜᱤᱫᱽᱨᱟᱹ ᱠᱚ ᱢᱮᱱᱟᱜ ᱠᱚᱣᱟ ᱥᱮ ᱵᱟᱹᱱᱩᱜ ᱠᱚᱣᱟ? ᱛᱤᱱᱟᱹᱜ ᱠᱚ? ᱜᱤᱫᱽᱨᱟᱹ ᱢᱮᱱᱟᱜ ᱠᱚᱣᱟ ᱯᱮᱭᱟ᱾ ᱯᱮᱭᱟ ᱜᱤᱫᱽᱨᱟᱹ᱾ ᱪᱤᱞᱤ ᱪᱤᱞᱤ ᱠᱚ? ᱵᱟᱨᱭᱟ ᱠᱩᱲᱤ, ᱢᱤᱫᱴᱮᱡ ᱠᱚᱲᱟ᱾ ᱟᱪᱪᱷᱟ᱾ ᱵᱟᱥ ᱯᱟᱹᱲᱤ᱾ ᱟᱪᱪᱷᱟ, ᱠᱚᱲᱟ ᱠᱩᱞᱤᱭᱮᱢ, ᱰᱟᱺᱜᱩᱣᱟᱹ ᱜᱮᱭᱟ ᱥᱮ ᱪᱷᱟᱹᱰᱩᱣᱟᱹ ᱜᱮᱭᱟ ᱥᱮ ᱵᱟᱭ ᱪᱷᱟᱹᱰᱩᱣᱟᱹ? ᱠᱚᱲᱟ, ᱠᱩᱲᱤ ᱠᱩᱞᱤᱭᱮᱢ, ᱠᱚᱲᱟ, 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 ᱠᱚᱲᱟ᱾ ᱟᱫᱚ ᱪᱮᱫ ᱡᱟᱶᱟᱭ ᱫᱚ ᱚᱠᱟᱨᱮ ᱢᱮᱱᱟᱭᱟ? ᱚᱲᱟᱜ ᱨᱮᱜᱮ? ᱚᱲᱟᱜ ᱨᱮᱜᱮ? ᱚᱲᱟᱜ ᱨᱮᱜᱮ ᱢᱮᱱᱟᱭᱟ ᱡᱟᱶᱟᱭ᱾ ᱟᱫᱚ ᱱᱩᱭ ᱫᱚ ᱪᱷᱟᱹᱰᱩᱣᱟᱹ ᱜᱮᱭᱟ ᱥᱮ ᱪᱮᱫ ᱠᱟ? ᱟᱫᱚ ᱵᱟᱹᱵᱩ, ᱟᱢ ᱰᱟᱺᱜᱩᱣᱟᱹ ᱜᱮᱭᱟ ᱥᱮ ᱟᱢ ᱪᱷᱟᱹᱰᱩᱣᱟᱹ ᱜᱮᱭᱟ? ᱢᱮᱱᱟᱜ ᱜᱮᱭᱟ? ᱵᱟᱭᱟ ᱜᱮᱭᱟ᱾ ᱵᱟᱹᱦᱩ ᱢᱮᱱᱟᱜ ᱜᱮᱭᱟ? ᱵᱟᱹᱦᱩ ᱢᱮᱱᱟᱜ ᱠᱚᱛᱟᱭ ᱜᱮᱭᱟ? ᱜᱤᱫᱽᱨᱟᱹ ᱠᱚ, ᱜᱤᱫᱽᱨᱟᱹ ᱠᱚ? ᱵᱟᱨᱭᱟ ᱜᱤᱫᱽᱨᱟᱹ᱾ ᱪᱤᱞᱤ ᱪᱤᱞᱤ ᱠᱚ? ᱠᱩᱲᱤ ᱠᱚᱲᱟ᱾ ᱟᱢᱟᱜ ᱱᱤᱭᱟᱹ ᱫᱚ ᱚᱠᱟᱨᱮ? ᱯᱮᱭᱟ᱾ ᱵᱟᱨᱚ ᱢᱟᱥᱮ ᱱᱟᱹᱭᱦᱟᱹᱨ᱾ ᱵᱟᱨᱚ ᱢᱟᱥᱮ ᱱᱟᱹᱭᱦᱟᱹᱨ᱾ ᱵᱟᱨᱚ ᱢᱟᱥᱮ᱾ ᱵᱟᱨᱭᱟ ᱠᱩᱲᱤ, ᱢᱤᱫᱴᱮᱡ ᱠᱚᱲᱟ᱾ ᱰᱷᱚᱞ ᱠᱟᱴᱟ ᱵᱟᱨᱚ ᱢᱟᱥᱮ᱾ ᱞᱟᱹᱴᱩ ᱧᱚᱜ ᱨᱚᱲ ᱢᱮ, ᱫᱷᱤᱨᱤ ᱜᱤᱰᱤ ᱢᱟ ᱵᱟᱠᱷᱟᱱ᱾ ᱟᱫᱚ ᱟᱸᱡᱚᱢ ᱢᱮ ᱥᱮ᱾ ᱢᱟᱱᱞᱮ ᱩᱱᱤ ᱯᱷᱳᱱ ᱞᱮᱫ ᱛᱟᱦᱮᱱᱟ ᱥᱮ ᱱᱩᱭ ᱯᱷᱳᱱ ᱞᱮᱫ ᱛᱟᱦᱮᱱᱟ ᱚᱱᱟ? ᱟᱫᱚ ᱟᱵᱮᱱ ᱪᱮᱫ ᱞᱮᱠᱟ ᱛᱮᱵᱮᱱ ᱧᱟᱯᱟᱢ ᱮᱱᱟ? ᱛᱤᱱᱟᱹᱜ ᱫᱤᱱ ᱠᱷᱚᱱ ᱠᱟᱱᱟ ᱠᱤᱱ? ᱚᱱᱟ ᱠᱩᱞᱤ ᱠᱤᱱ᱾ ᱛᱤᱨᱩᱯ ᱯᱮ, ᱛᱤᱨᱩᱯ ᱯᱮ, ᱟᱹᱰᱤ ᱪᱮᱫ ᱞᱮᱠᱟᱛᱮ ᱟᱵᱮᱱ ᱵᱮᱱ ᱧᱟᱯᱟᱢ ᱮᱱᱟ? ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱯᱷᱩᱴᱮᱡᱽ ᱛᱟᱦᱮᱸ ᱠᱟᱱᱟ, ᱟᱯᱮ ᱯᱮ ᱧᱮᱞ ᱪᱩᱠᱟᱹᱣ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ, ᱦᱮᱸ ᱥᱮ ᱵᱟᱝ? ᱛᱚᱵᱮ ᱥᱟᱹᱨᱤᱜᱮ ᱱᱚᱝᱠᱟᱱᱟᱜ ᱜᱷᱚᱴᱚᱱᱟ ᱡᱟᱵ ᱜᱮ ᱟᱵᱚ ᱥᱚᱢᱟᱡᱽ ᱨᱮ ᱜᱷᱚᱴᱟᱜᱼᱟ, ᱛᱚ ᱟᱹᱰᱤ ᱵᱟᱹᱲᱤᱡ ᱟᱹᱭᱠᱟᱹᱜᱼᱟ, ᱟᱹᱰᱤ ᱵᱟᱹᱲᱤᱡ ᱵᱩᱡᱷᱟᱹᱜᱼᱟ ᱡᱮ ᱵᱚᱞᱮ ᱵᱟᱝ ᱫᱚ ᱠᱚᱲᱟ ᱜᱤᱫᱽᱨᱟᱹᱣᱟᱜ ᱫᱩᱥᱤ ᱠᱟᱱ, ᱵᱟᱝ ᱫᱚ ᱠᱩᱲᱤ ᱜᱤᱫᱽᱨᱟᱹᱣᱟᱜ ᱫᱩᱥᱤ ᱠᱟᱱ, ᱱᱟᱦᱟᱜ ᱱᱚᱣᱟ ᱫᱚ ᱵᱟᱝᱵᱚᱱ ᱯᱩᱥᱴᱤᱭᱮᱫ ᱠᱟᱱᱟ᱾ ᱢᱮᱱᱠᱷᱟᱱ ᱡᱟᱦᱟᱸ ᱞᱮᱠᱟ ᱧᱮᱞᱚᱜ ᱠᱟᱱᱟ, ᱚᱱᱟ ᱦᱤᱥᱟᱹᱵ ᱞᱮᱠᱟᱛᱮ ᱟᱵᱚ ᱛᱷᱚᱲᱟ ᱵᱚᱱ ᱛᱩᱞᱟᱹ ᱡᱚᱠᱷᱟᱭᱮᱫ ᱠᱟᱱᱟ᱾ ᱢᱮᱱᱠᱷᱟᱱ ᱱᱚᱣᱟ ᱫᱚ ᱟᱹᱰᱤ ᱛᱮᱫ ᱜᱮ ᱵᱟᱹᱲᱤᱡ ᱦᱩᱭᱩᱜ ᱠᱟᱱᱟ᱾ ᱩᱱᱤ ᱡᱟᱦᱟᱸᱭ ᱠᱩᱲᱤ ᱡᱚᱱᱟ ᱱᱚᱝᱠᱟᱭ ᱵᱟᱹᱲᱤᱡ ᱮᱫ ᱠᱟᱱᱟ, ᱛᱷᱚᱲᱟ ᱜᱟᱱ ᱦᱚᱸ ᱥᱚᱝᱥᱟᱨ ᱨᱮᱱᱟᱜ ᱵᱟᱭ ᱦᱩᱫᱤᱥ ᱞᱮᱱᱟ, ᱥᱮ ᱜᱤᱫᱟᱹᱨ ᱯᱤᱫᱟᱹᱨ ᱵᱟᱭ ᱦᱩᱫᱤᱥᱟᱜ ᱠᱚᱣᱟ᱾ ᱴᱷᱤᱠ ᱜᱮᱭᱟ, ᱛᱚ ᱤᱧᱟᱹᱜ ᱚᱯᱤᱱᱤᱭᱚᱱ ᱫᱚ ᱱᱚᱣᱟ ᱪᱮᱛᱟᱱ ᱛᱮᱫᱚ ᱱᱚᱣᱟ ᱜᱮ ᱢᱮᱱᱟ ᱡᱮ ᱵᱚᱞᱮ ᱩᱱᱤ ᱡᱟᱵ ᱠᱩᱲᱤ ᱡᱚᱱᱟ ᱨᱮᱱ ᱯᱮ ᱯᱮ ᱜᱚᱴᱟᱝ ᱜᱤᱫᱽᱨᱟᱹ ᱢᱮᱱᱟᱜ ᱠᱚᱣᱟ, ᱵᱟᱨᱭᱟ ᱠᱩᱲᱤ ᱜᱤᱫᱽᱨᱟᱹ, ᱢᱤᱫᱴᱟᱝ ᱠᱚᱲᱟ ᱜᱤᱫᱽᱨᱟᱹ, ᱛᱚ ᱩᱱᱤ ᱦᱩᱫᱤᱥᱚᱜ ᱫᱚᱨᱠᱟᱨ ᱛᱟᱦᱮᱸ ᱠᱟᱱ ᱛᱟᱭᱟ, ᱜᱩᱱᱟᱹᱱᱚᱜ ᱩᱪᱤᱛ ᱛᱟᱦᱮᱸ ᱠᱟᱱ ᱛᱟᱭᱟ ᱡᱮ ᱵᱚᱞᱮ ᱱᱤᱭᱟᱹ ᱚᱠᱛᱚ ᱨᱮ, ᱱᱤᱭᱟᱹ ᱥᱚᱢᱚᱭ ᱨᱮ ᱡᱟᱦᱟᱸᱭ ᱠᱚᱲᱟ ᱥᱟᱶᱛᱮ ᱩᱱᱤ ᱠᱚ ᱥᱟᱵ ᱫᱩᱲᱩᱵ ᱟᱠᱟᱫᱮᱭᱟ, ᱱᱩᱭ ᱫᱚ ᱱᱟᱦᱟᱜ ᱡᱟᱥᱴ ᱠᱤᱪᱷᱩ ᱫᱤᱱ ᱞᱟᱹᱜᱤᱫ ᱜᱮ ᱢᱮᱱᱟᱭᱟ᱾ ᱠᱟᱨᱚᱱ ᱪᱮᱫᱟᱜ ᱥᱮ ᱩᱱᱠᱩ ᱡᱟᱦᱟᱸᱭ ᱜᱤᱫᱽᱨᱟᱹ ᱢᱮᱱᱟᱜ ᱠᱚ ᱛᱟᱭᱟ, ᱩᱱᱠᱩ ᱜᱤᱫᱽᱨᱟᱹ ᱫᱚ ᱱᱟᱦᱟᱜ ᱩᱱᱤ ᱠᱚᱲᱟ ᱫᱚ ᱵᱟᱭ ᱟᱹᱥᱩᱞ ᱠᱚᱣᱟ᱾ ᱴᱷᱤᱠ ᱜᱮᱭᱟ, ᱵᱟᱭ ᱟᱹᱥᱩᱞ ᱠᱚᱣᱟ᱾ ᱟᱨ ᱩᱱᱤ ᱫᱚ ᱡᱟᱵ ᱛᱟᱠ ᱥᱤᱵᱤᱞᱮ ᱟᱹᱭᱠᱟᱹᱣᱟ, ᱛᱟᱵ ᱛᱟᱠ ᱜᱮ ᱱᱟᱦᱟᱜ ᱮ ᱡᱚᱢ ᱡᱚᱝᱚᱜᱼᱟ᱾ ᱟᱨ ᱚᱱᱟ ᱡᱚᱢ ᱵᱷᱟᱜᱟᱣ ᱠᱟᱛᱮ ᱞᱩᱝᱜᱤ ᱛᱮ ᱡᱚᱫᱚᱜᱼᱟ, ᱟᱭᱟᱜ ᱰᱮᱸᱜᱟᱱᱟᱜ ᱛᱮ ᱡᱚᱫᱚᱜᱼᱟ ᱟᱨ ᱦᱟᱯᱮ ᱦᱟᱯᱮ ᱛᱮ ᱢᱚᱸᱰᱷᱟ ᱥᱟᱯᱷᱟᱜᱼᱟ᱾ ᱱᱟᱠᱤ ᱩᱱᱤ ᱟᱡᱨᱮᱱ ᱜᱤᱫᱽᱨᱟᱹ ᱦᱚᱸᱭ ᱧᱮᱞ ᱠᱚᱣᱟ, ᱛᱤᱥ ᱦᱚᱸ ᱟᱡᱨᱮᱱ ᱜᱤᱫᱽᱨᱟᱹ ᱫᱚ ᱵᱟᱭ ᱧᱮᱞ ᱠᱚᱣᱟ᱾ ᱡᱟᱥᱴ ᱠᱷᱟᱹᱞᱤ ᱩᱱᱤ ᱡᱟᱦᱟᱸ ᱛᱤᱱᱟᱹᱜ ᱫᱤᱱ ᱜᱮ ᱧᱮᱞᱮ ᱨᱟᱥᱟ ᱡᱚᱨᱚᱜᱼᱟ, ᱤᱱᱟᱹᱜ ᱫᱷᱟᱹᱨᱤᱡ ᱜᱮ ᱱᱟᱦᱟᱜ ᱩᱱᱤ ᱪᱚᱯᱚᱡᱟ᱾ ᱟᱨ ᱡᱟᱵ ᱜᱮ ᱧᱮᱞᱮ ᱨᱟᱥᱟ ᱪᱟᱵᱟᱜᱼᱟ, ᱟᱫᱚ ᱩᱱ ᱡᱚᱠᱷᱚᱡ ᱫᱚ ᱩᱱᱤ ᱠᱩᱲᱤ ᱡᱚᱱᱟ ᱡᱟᱦᱟᱸᱭ ᱢᱮᱱᱟᱭᱟ, ᱩᱱᱤᱭᱟᱜ ᱵᱩᱫᱽᱫᱷᱤ ᱫᱚ ᱪᱟᱵᱟᱜᱼᱟ᱾ ᱟᱫᱚ ᱛᱟᱭᱱᱚᱢ ᱛᱮ ᱢᱩᱪᱟᱹᱫ ᱨᱮᱫᱚ ᱱᱟᱦᱟᱜ ᱚᱠᱚᱭᱴᱟᱜ ᱡᱟᱶᱟᱭ ᱴᱷᱮᱡ ᱛᱟᱦᱮᱸ ᱠᱟᱱᱟᱭ, ᱚᱠᱚᱭᱴᱟᱜ ᱡᱟᱶᱟᱭ ᱞᱤᱭᱮᱛᱮ ᱩᱱᱠᱤᱱ ᱠᱚ ᱜᱤᱫᱽᱨᱟᱹᱭ ᱫᱷᱤᱲᱟᱹᱣ ᱟᱠᱟᱫ ᱠᱚᱣᱟ, ᱱᱩᱠᱩ ᱜᱤᱫᱽᱨᱟᱹ ᱜᱩᱱᱟᱹᱱ ᱪᱤᱱᱛᱟᱹ ᱠᱟᱛᱮ ᱱᱟᱦᱟᱜ ᱩᱱᱤ ᱡᱟᱶᱟᱭ ᱴᱷᱮᱡ ᱜᱮ ᱯᱷᱮᱨᱛᱟᱭ ᱨᱩᱣᱟᱹᱲᱚᱜᱼᱟ᱾ ᱟᱨ ᱵᱟᱝᱠᱷᱟᱱ ᱱᱚᱝᱠᱟ ᱦᱚᱸ ᱦᱩᱭᱩᱜᱼᱟ, ᱥᱚᱢᱟᱡᱽ ᱨᱮ ᱱᱚᱝᱠᱟ ᱧᱮᱞ ᱟᱠᱟᱱᱟ ᱡᱮ ᱱᱚᱝᱠᱟ ᱵᱟᱱᱟ ᱦᱚᱲ ᱡᱚᱛᱚ ᱦᱚᱲ ᱢᱤᱞᱟᱹᱛᱮ ᱠᱟᱹᱢᱤ ᱫᱤᱥᱚᱢ ᱠᱚ ᱫᱟᱹᱲ ᱠᱟᱜᱼᱟ, ᱟᱨ ᱠᱟᱹᱢᱤ ᱫᱤᱥᱚᱢ ᱫᱟᱹᱲ ᱠᱟᱛᱮ ᱚᱱᱛᱮ ᱨᱮᱜᱮ ᱠᱚ ᱧᱤᱨ ᱵᱟᱹᱜᱤ ᱟᱠᱟᱫ ᱠᱚᱣᱟ᱾ ᱟᱨ ᱚᱱᱟ ᱧᱤᱨ ᱵᱟᱹᱜᱤ ᱚᱠᱛᱚ ᱨᱮ ᱟᱹᱰᱤ ᱟᱭᱢᱟ ᱜᱟᱱ ᱠᱩᱲᱤ ᱜᱤᱫᱽᱨᱟᱹ ᱢᱟᱹᱭ ᱵᱤᱴᱤ ᱛᱟᱠᱚ ᱱᱚᱝᱠᱟ ᱫᱩᱠ ᱵᱤᱯᱚᱫ ᱨᱮᱠᱚ ᱧᱩᱨᱩ ᱵᱟᱲᱟᱣ ᱠᱟᱱᱟ ᱜᱤᱫᱟᱹᱨ ᱯᱤᱫᱟᱹᱨ ᱥᱟᱞᱟᱜ᱾ ᱟᱹᱰᱤ ᱟᱭᱢᱟ ᱡᱟᱭᱜᱟ ᱨᱮ ᱧᱮᱞ ᱟᱠᱟᱱᱟ ᱥᱮ ᱥᱳᱥᱟᱞ ᱢᱤᱰᱤᱭᱟ ᱦᱚᱛᱮ ᱛᱮᱵᱚᱱ ᱧᱮᱞ ᱟᱠᱟᱫᱼᱟ, ᱥᱟᱹᱨᱤᱱᱟᱜ ᱱᱚᱝᱠᱟ ᱰᱟᱭᱨᱮᱠᱴᱞᱤ ᱤᱧ ᱦᱚᱸᱧ ᱧᱮᱞ ᱟᱠᱟᱫᱼᱟ, ᱛᱮ ᱞᱮᱠᱟᱛᱮ ᱤᱧ ᱱᱚᱣᱟᱧ ᱢᱮᱱ ᱫᱟᱲᱮᱭᱟᱜ ᱠᱟᱱᱟ᱾ ᱠᱟᱨᱚᱱ ᱤᱧ ᱫᱚ ᱱᱚᱣᱟ ᱠᱚ ᱜᱷᱚᱴᱚᱱᱟ ᱫᱚᱧ ᱧᱮᱞ ᱟᱠᱟᱫᱼᱟ, ᱵᱟᱲᱟᱭ ᱟᱠᱟᱫᱟᱹᱧ᱾ ᱚᱱᱟ ᱠᱷᱟᱹᱛᱤᱨ ᱛᱮ ᱤᱧ ᱟᱯᱮᱧ ᱜᱩᱱᱟᱹᱱᱟᱜ ᱢᱮᱛᱟ ᱯᱮ ᱠᱟᱱᱟ ᱡᱮ ᱟᱯᱮ ᱨᱮᱱ ᱵᱟᱹᱦᱩ ᱵᱤᱴᱤ ᱡᱟᱦᱟᱸᱭ ᱢᱮᱱᱟᱜ ᱠᱚᱣᱟ, ᱥᱟᱵᱫᱷᱟᱱ ᱨᱮ ᱫᱚᱦᱚ ᱠᱚ ᱛᱟᱵᱚᱱ ᱯᱮ, ᱥᱚᱛᱚᱨᱠ ᱨᱮ ᱛᱟᱦᱮᱱ ᱛᱟᱵᱚᱱ ᱯᱮ᱾ ᱡᱟᱦᱟᱸᱭ ᱢᱟᱹᱭ ᱜᱤᱫᱽᱨᱟᱹ ᱵᱤᱴᱤ ᱜᱤᱫᱽᱨᱟᱹ ᱛᱟᱠᱚ ᱢᱮᱱᱟᱜ ᱠᱚᱣᱟ, ᱱᱩᱠᱩ ᱦᱚᱸ ᱵᱩᱡᱷᱟᱹᱣ ᱠᱚ ᱛᱟᱵᱚᱱ ᱯᱮ, ᱡᱟᱶᱟᱭ ᱚᱲᱟᱜ ᱨᱮ ᱱᱚᱝᱠᱟ ᱡᱟᱛᱮ ᱟᱞᱚ ᱠᱚ ᱠᱟᱹᱢᱤ ᱢᱟ᱾ ᱢᱚᱡᱽ ᱛᱮ, ᱱᱟᱯᱟᱭ ᱛᱮ, ᱥᱩᱞᱩᱠ ᱛᱮ ᱡᱮᱢᱚᱱ ᱡᱟᱶᱟᱭ ᱠᱚᱲᱟ ᱥᱟᱶ ᱛᱮᱜᱮ ᱠᱚ ᱛᱟᱦᱮᱱᱚᱜ ᱢᱟ, ᱱᱚᱝᱠᱟ ᱡᱟᱛᱮ ᱟᱞᱚ ᱠᱚ ᱵᱟᱹᱲᱤᱡ ᱢᱟ᱾ ᱴᱷᱤᱠ ᱜᱮᱭᱟ, ᱛᱚᱵᱮ ᱱᱚᱣᱟ ᱨᱮᱱᱟᱜ ᱠᱟᱨᱚᱱ ᱪᱮᱫ ᱠᱟᱱᱟ ᱥᱚᱴᱷᱤᱠ ᱵᱟᱹᱧ ᱵᱩᱡᱷᱟᱹᱣ ᱫᱟᱲᱮᱭᱟᱜ ᱠᱟᱱᱟ, ᱥᱮ ᱡᱩᱫᱤ ᱟᱯᱮᱭᱟᱜ ᱵᱟᱲᱟᱭ ᱛᱟᱦᱮᱱᱟ, ᱚᱵᱚᱥᱥᱳᱭ ᱟᱯᱮ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ ᱡᱮ ᱵᱚᱞᱮ ᱩᱱᱤ ᱪᱮᱫ ᱠᱷᱟᱹᱛᱤᱨ ᱛᱮ ᱡᱟᱶᱟᱭᱚᱜ ᱮ ᱪᱟᱞᱟᱣ ᱮᱱᱟ, ᱠᱚᱲᱟ ᱥᱟᱶᱛᱮ ᱡᱟᱶᱟᱭᱚᱜ ᱞᱟᱹᱜᱤᱫ ᱮ ᱢᱚᱡᱽᱵᱩᱨ ᱮᱱᱟ, ᱴᱟᱠᱟ ᱯᱚᱭᱥᱟ ᱚᱵᱷᱟᱵ ᱛᱮ, ᱥᱮ ᱡᱚᱢ ᱧᱩ ᱚᱵᱷᱟᱵ ᱛᱮ, ᱥᱮ ᱠᱤᱪᱨᱤᱡ ᱠᱷᱟᱹᱰᱩᱣᱟᱹ ᱚᱵᱷᱟᱵ ᱛᱮ, ᱥᱮ ᱪᱮᱫ ᱚᱵᱷᱟᱵ ᱛᱮ, ᱡᱟᱦᱟᱸᱴᱟᱜ ᱵᱟᱝ ᱡᱟᱦᱟᱸᱴᱟᱜ ᱵᱟᱡᱟᱭ ᱢᱮᱱᱟᱜᱼᱟ᱾ ᱛᱚ ᱚᱵᱚᱥᱥᱳᱭ ᱟᱯᱮ ᱡᱩᱫᱤ ᱯᱮ ᱵᱟᱲᱟᱭ ᱠᱷᱟᱡ ᱠᱚᱢᱮᱱᱴ ᱢᱟᱫᱽᱫᱷᱚᱢ ᱛᱮ ᱚᱵᱚᱥᱥᱳᱭ ᱤᱧ ᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱮ ᱢᱩᱪᱟᱹᱫ ᱮᱫᱟ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾